ᱨᱟᱠᱟᱵᱚᱜ ᱠᱟᱱᱟ᱾ ᱚᱱᱛᱮ ᱫᱮᱭᱟ ᱥᱮᱫ ᱢᱮᱱᱟᱭᱟ᱾ ᱛᱚ ᱚᱱᱛᱮᱧ ᱯᱷᱳᱠᱟᱥ ᱞᱮᱠᱷᱟᱡ ᱪᱮᱫ ᱠᱚ ᱩᱛᱩ ᱠᱟᱜ ᱯᱮᱭᱟ? ᱛᱚ ᱦᱳᱭ, ᱥᱟᱢᱟᱱ ᱠᱚ ᱟᱹᱜᱩ ᱵᱟᱲᱟ ᱠᱟᱫᱟ᱾ ᱪᱮᱫ ᱩᱛᱩ ᱯᱮ ᱡᱚᱢ ᱫᱟ ᱞᱟᱹᱭ ᱯᱮ ᱱᱟᱥᱮᱭᱟᱜ? ᱡᱤᱞ ᱩᱛᱩ᱾ ᱟᱨ? ᱟᱨ ᱫᱟᱹᱞ ᱨᱟᱥᱮ ᱟᱨ ᱠᱩᱲᱪᱟᱹ᱾ ᱪᱮᱫ ᱫᱟᱠᱟ ᱢᱟ ᱡᱟᱹᱣ ᱡᱟᱹᱣ ᱠᱚ ᱫᱟᱠᱟ᱾ ᱟᱨ ᱨᱚᱝᱜᱚ ᱨᱚᱝᱜᱚ ᱤᱧ ᱢᱟᱠᱚ ᱮᱢ ᱠᱟᱣᱫᱤᱧ᱾ ᱟᱨ ᱫᱟᱹᱞ ᱩᱛᱩ ᱢᱟ ᱥᱟᱵᱟᱜ ᱜᱮ᱾ ᱟᱨ ᱟᱡ ᱜᱮ ᱞᱩ ᱠᱮᱫᱟ ᱨᱚᱝᱜᱚ ᱨᱚᱝᱜᱚ ᱫᱟᱠᱟ᱾ ᱤᱱᱟᱹ ᱜᱮ ᱥᱟᱨᱮᱡ ᱠᱟᱱᱟ, ᱪᱮᱫ ᱤᱧ ᱢᱮᱱᱟ? ᱦᱟᱯᱮᱭᱟ ᱯᱟᱨᱚᱢ ᱦᱚᱪᱚᱧ ᱢᱮ᱾ ᱡᱟᱦᱟᱱᱟᱜ ᱮᱢ ᱨᱚᱲᱟ? ᱱᱤᱛᱚᱜ ᱫᱚ ᱠᱟᱹᱴᱤᱡ ᱤᱧ ᱞᱟᱸᱜᱟᱣ ᱠᱟᱱᱟ ᱵᱚᱞᱮ, ᱟᱫᱚ ᱫᱟᱠᱟ ᱞᱮ ᱡᱚᱢ ᱮᱫᱟ᱾ ᱞᱮᱵᱲᱟ ᱞᱮᱵᱲᱟ ᱜᱤᱫᱽᱨᱟᱹ ᱦᱚᱸ ᱱᱚᱰᱮ ᱵᱟᱹᱠᱤᱱ ᱤᱢᱟᱹᱧ ᱠᱟᱱᱟ ᱤᱧ ᱫᱚ᱾ ᱛᱮᱦᱮᱧ ᱫᱚ ᱟᱭᱢᱟ ᱰᱷᱮᱨ ᱥᱩᱴᱤᱝ ᱦᱩᱭᱱᱟ, ᱟᱨᱦᱚᱸ ᱜᱟᱯᱟ ᱦᱟᱸᱜ ᱥᱩᱴᱤᱝ ᱢᱮᱱᱟᱜᱼᱟ᱾ ᱛᱮᱦᱮᱧ ᱞᱟᱹᱜᱤᱫ ᱫᱚ ᱟᱫᱚ ᱵᱚᱞᱮ ᱱᱤᱱᱟᱹᱜ ᱜᱮ ᱦᱟᱸᱜ, ᱟᱫᱚ ᱚᱱᱟᱛᱮ ᱱᱤᱛᱚᱜ ᱫᱚ ᱯᱷᱟᱭᱱᱟᱞ ᱫᱚ ᱱᱚᱜᱼᱚᱭ ᱫᱟᱠᱟ ᱡᱚᱢ ᱠᱟᱛᱮ ᱞᱮ ᱢᱚᱦᱰᱟ ᱡᱟᱣᱨᱟᱜᱼᱟ᱾ ᱛᱚ ᱤᱱᱟᱹᱜ ᱜᱟᱱ ᱠᱚ ᱛᱟᱦᱮᱸ ᱠᱟᱱᱟ ᱛᱟᱞᱮ ᱜᱨᱩᱯ ᱨᱮ ᱦᱚᱲ, ᱟᱹᱰᱤ ᱨᱟᱹᱥᱠᱟᱹ ᱞᱮ ᱥᱩᱴᱤᱝ ᱠᱮᱜᱼᱟ᱾ ᱠᱚᱞ ᱦᱮᱡ ᱠᱟᱱᱟ᱾